ᱯᱚᱨᱟᱭᱱᱤ ᱥᱚᱨᱮᱱ, ᱩᱱᱤ ᱚᱠᱟ ᱞᱮᱠᱟᱱ ᱵᱷᱟᱥᱟ ᱛᱤᱧ ᱢᱮᱛᱟᱭᱟ? ᱛᱮᱦᱮᱧ ᱯᱚᱨᱟᱭᱱᱤ ᱥᱚᱨᱮᱱᱟᱜ ᱥᱮᱨᱮᱧ ᱨᱟᱦᱟᱛᱮ ᱚᱞ ᱤᱱᱰᱤᱭᱟ ᱨᱮ ᱡᱟᱦᱟᱸ ᱛᱤᱱᱟᱹᱜ ᱜᱮ ᱠᱷᱮᱨᱣᱟᱲ ᱵᱚᱝᱥᱚ ᱠᱚ ᱢᱮᱱᱟᱜ ᱠᱚ, ᱵᱟᱠᱷᱟᱱ ᱠᱷᱮᱨᱣᱟᱲ ᱦᱚᱯᱚᱱ ᱠᱚ ᱢᱮᱱᱟᱜ ᱠᱚ, ᱡᱟᱦᱟᱸ ᱛᱤᱱᱟᱹᱜ ᱫᱩᱠ ᱫᱚᱨᱭᱟ ᱨᱮᱠᱚ ᱡᱚᱵᱮ ᱠᱚᱜ ᱨᱮᱦᱚᱸ ᱜᱮ, ᱯᱚᱨᱟᱭᱱᱤ ᱥᱚᱨᱮᱱᱟᱜ ᱥᱮᱨᱮᱧ ᱨᱟᱦᱟ ᱠᱚ ᱟᱸᱡᱚᱢ ᱞᱮᱠᱷᱟᱱ ᱢᱤᱫ ᱰᱚᱸᱰᱮᱠ ᱨᱮ ᱡᱤᱣᱤ ᱡᱤᱭᱟᱹᱲᱚᱜ ᱠᱟᱱ ᱛᱟᱦᱮᱸᱫ᱾ आइए देखते हैं, बहनचोद मजा आएगा। ᱦᱳᱭ, ᱯᱨᱚᱢᱟᱱ ᱠᱟᱹᱴᱤᱡ ᱵᱚᱱ ᱧᱮᱞ ᱞᱮᱜᱮ᱾ ᱟᱪᱪᱷᱟ ᱵᱤᱴᱤ, ᱟᱢ ᱫᱚᱢ ᱡᱟᱶᱟᱭ ᱩᱛᱟᱹᱨ ᱟᱠᱟᱱᱟ? ᱚᱛᱮ᱾ ᱞᱟᱲᱠᱟ ᱚᱛᱮ, ᱞᱟᱲᱠᱟ᱾ ᱟᱹᱰᱤ ᱵᱚᱠᱟ ᱜᱤᱫᱽᱨᱟᱹ ᱠᱚ ᱡᱚᱱᱚᱢ ᱟᱠᱟᱫᱤᱧᱟ᱾ ᱤᱧ ᱫᱚ ᱵᱟᱲᱟᱭ ᱢᱤᱫᱴᱮᱡ ᱡᱟᱶᱟᱭ ᱜᱮ ᱵᱟᱹᱜᱤ ᱠᱟᱫᱮᱭᱟ, ᱯᱮᱭᱟ ᱯᱩᱱᱭᱟ ᱡᱟᱶᱟᱭ ᱛᱟᱞᱮ᱾ ᱯᱮᱭᱟ ᱫᱚ ᱵᱟᱝᱟ, ᱱᱚᱴᱤ᱾ ᱱᱚᱴᱤ? ᱦᱮᱸ, ᱤᱧ ᱛᱤᱱ ᱡᱚᱠᱷᱚᱱ ᱢᱮᱥᱟᱭᱮᱱᱟ, ᱤᱧ ᱛᱤᱱ ᱡᱚᱠᱷᱚᱱ, ᱢᱟᱱᱮ, ᱟᱞᱮ ᱚᱱᱟ ᱢᱤᱫᱴᱟᱝ ᱥᱚᱨᱴ ᱯᱷᱤᱞᱢ ᱞᱮ, ᱳᱭ ᱵᱚᱭᱮᱥ ᱫᱚ ᱩᱱ ᱡᱚᱠᱷᱚᱱ ᱡᱟᱶᱟᱭ ᱥᱟᱱᱟ ᱦᱮᱡ ᱞᱮᱱᱟ, ᱩᱱᱤ ᱠᱚᱲᱟ ᱜᱤᱫᱽᱨᱟᱹ ᱛᱟᱦᱮᱸ ᱞᱮᱱ ᱛᱟᱦᱮᱸᱫ᱾ ᱤᱱᱟᱹ ᱯᱚᱨᱮ ᱵᱟᱲᱟᱭ ᱵᱟᱲᱟᱭ ᱛᱮ ᱥᱟᱛᱴᱤ, ᱥᱟᱛᱴᱤ ᱯᱚᱨᱮ ᱱᱚᱴᱤ᱾ ᱟᱨ ᱱᱩᱭ ᱡᱟᱹᱯᱩᱲ ᱠᱚᱲᱟ ᱫᱚ ᱚᱠᱚᱭ ᱠᱟᱱᱟᱭ ᱟᱨᱚ ᱢᱟ? ᱟᱡᱤᱡ ᱵᱚᱭᱦᱟ ᱦᱚᱸ ᱫᱟᱲᱮ ᱠᱟᱱᱟ, ᱱᱩᱭ ᱦᱚᱸ ᱫᱟᱲᱮ ᱠᱟᱱᱟ, ᱢᱟ᱾ ᱵᱟᱨ ᱵᱚᱭᱦᱟ ᱜᱮ ᱪᱷᱩᱴᱟᱹᱣ ᱠᱟᱱᱟ ᱱᱩᱠᱤᱱ ᱚᱵᱤᱨᱟᱢ ᱛᱟᱠᱚ᱾ ᱜᱟᱱ ᱟᱠᱟᱜᱼᱟ ᱯᱮ᱾ ᱟᱫᱚ ᱩᱱᱤ ᱡᱮ ᱠᱚᱲᱟ ᱜᱤᱫᱽᱨᱟᱹ ᱢᱮᱱᱟᱭ ᱛᱟᱭ ᱫᱚ, ᱩᱱᱤ ᱫᱚ ᱚᱠᱚᱭᱤᱡ ᱠᱟᱱᱟ ᱟᱫᱚ ᱩᱱᱤ ᱫᱚ? ᱩᱱᱤ ᱫᱚ ᱡᱟᱦᱟᱸᱭ ᱥᱟᱠᱟᱢ ᱚᱲᱮᱡ ᱦᱩᱭᱮᱱ ᱛᱟᱭᱟ, ᱩᱱᱤ ᱠᱟᱱᱟᱭ᱾ ᱩᱱᱤ ᱢᱟ ᱩᱱᱤ ᱠᱟᱱᱟ, ᱢᱟᱱᱮ ᱱᱤᱭᱟᱹ ᱫᱷᱟᱣ ᱩᱱᱤ ᱫᱚ ᱛᱤᱱᱟᱹᱜ ᱱᱚᱢᱵᱚᱨ ᱡᱟᱶᱟᱭ ᱩᱱᱤ ᱫᱚ? ᱩᱱᱤ ᱫᱚ ᱯᱟᱞᱮᱫ, ᱩᱱᱤ ᱫᱚ ᱤᱧ ᱡᱚᱠᱷᱚᱱᱤᱧ ᱯᱳᱭᱞᱳ ᱯᱳᱭᱞᱳᱧ ᱠᱟᱹᱢᱤ ᱠᱟᱱ ᱛᱟᱦᱮᱱᱟ, ᱚᱱᱟ ᱴᱟᱭᱤᱢ ᱨᱤᱱᱤᱡ ᱠᱚᱲᱟ ᱠᱟᱱ ᱛᱟᱦᱮᱱᱟ᱾ ᱦᱮᱸ, ᱦᱮᱸ᱾ ᱟᱨ ᱱᱚᱣᱟ ᱨᱮᱱᱟᱜ ᱠᱟᱹᱦᱱᱤ ᱦᱩᱭᱩᱜ ᱠᱟᱱᱟ, ᱠᱟᱹᱦᱱᱤ ᱢᱮᱱᱟᱜᱼᱟ ᱱᱚᱣᱟ ᱨᱮᱱᱟᱜ ᱫᱚ, ᱟᱹᱰᱤ ᱢᱟᱨᱟᱝ ᱠᱟᱹᱦᱱᱤ᱾ ᱦᱮᱸ, ᱦᱮᱸ, ᱦᱮᱸ᱾ ᱪᱚᱱᱫᱚᱱ ᱵᱟᱥᱠᱮ ᱫᱚ ᱟᱡ ᱟᱭᱳ ᱞᱟᱜᱟᱣᱮ ᱠᱟᱱ ᱛᱟᱦᱮᱸᱫ, ᱯᱟᱨᱟᱱᱤ ᱥᱚᱨᱮᱱᱤᱡ ᱟᱭᱳ᱾ ᱟᱨ ᱱᱩᱭ ᱠᱚᱲᱟ ᱫᱚ ᱱᱚᱰᱮ ᱪᱷᱩᱴᱟᱹᱣ ᱛᱟᱦᱮᱱᱟ᱾ ᱤᱱᱟᱹ ᱯᱚᱨᱮ ᱩᱱᱤ ᱵᱤᱱᱩ ᱢᱚᱴᱟ ᱟᱡᱤᱡ ᱦᱚᱯᱚᱱ ᱛᱟᱭ, ᱩᱱᱤ ᱦᱚᱸ ᱛᱤᱱ ᱡᱚᱠᱷᱚᱱ ᱧᱮᱞ ᱠᱮᱫ, ᱵᱟᱵᱟ, ᱚᱠᱚᱭ ᱫᱚ ᱵᱟᱵᱟ ᱠᱟᱱᱟᱭ? ᱩᱱ ᱡᱚᱠᱷᱚᱱ ᱯᱚᱨᱟᱱᱤ ᱦᱚᱸ ᱞᱟᱜᱟᱣ ᱟᱫᱮ, ᱢᱟ, ᱵᱤᱱᱩ ᱦᱚᱸ ᱚᱸᱰᱮ ᱪᱷᱩᱴᱟᱹᱣ ᱮᱱᱟᱭ᱾ ᱵᱤᱱᱩ ᱠᱚᱨᱟᱣ ᱠᱟᱛᱮ ᱜᱮ, ᱱᱩᱠᱩ ᱟᱹᱰᱤ ᱠᱟᱹᱦᱱᱤ ᱢᱮᱱᱟᱜ ᱛᱟᱠᱚᱣᱟ᱾ ᱚᱱᱟ ᱫᱚ ᱵᱤᱱᱫᱤ ᱠᱟᱱᱟ ᱢᱟᱱᱮ ᱪᱷᱟᱸᱫᱟ ᱟᱹᱵᱤᱱ ᱱᱚᱰᱮ ᱫᱚ᱾ ᱟᱫᱚ ᱩᱱᱤ ᱩᱱᱟᱹᱜ ᱜᱚᱲᱚᱢ ᱠᱟᱛᱮ ᱟᱨ ᱩᱱᱤ ᱯᱮ ᱥᱮᱞᱮᱫ ᱵᱟᱲᱟᱭ ᱠᱟᱱᱟ᱾ ᱟᱫᱚ ᱠᱟᱛᱷᱟ ᱦᱩᱭᱩᱜ ᱠᱟᱱᱟ ᱡᱮ, ᱟᱫᱚ ᱤᱱᱠᱚᱢ ᱮᱜᱼᱟ ᱥᱮ, ᱱᱩᱭ ᱢᱩᱱᱰᱟᱨᱤ ᱞᱟᱞᱠᱟ ᱥᱟᱱᱛᱟᱲᱤ ᱩᱱᱟᱹᱜ ᱜᱟᱱ ᱞᱮᱝᱜᱩᱭᱮᱡᱽ ᱮ ᱥᱮᱨᱮᱧᱮᱜᱼᱟ, ᱥᱴᱮᱡᱽ ᱯᱨᱳᱜᱨᱟᱢ, ᱢᱟᱹᱦᱱᱟᱹ ᱜᱮᱛᱚ 80,000 1 ᱞᱟᱠᱷ ᱴᱟᱠᱟ ᱤᱱᱠᱚᱢ ᱛᱟᱭ᱾ ᱦᱮᱸ, ᱟᱫᱚ ᱪᱮᱫᱟᱜ ᱠᱚᱲᱟ ᱫᱚ ᱵᱟᱠᱚ ᱧᱮᱞᱮᱫ? ᱩᱱᱤ ᱠᱚᱲᱟ ᱫᱚᱨᱠᱟᱨ ᱵᱟᱝᱟ᱾ ᱦᱮᱸ, ᱤᱧ ᱡᱚᱠᱷᱚᱱ ᱦᱟᱱᱛᱮ ᱨᱮ ᱵᱮᱝᱜᱚᱞ ᱠᱚᱲᱟ ᱠᱚ ᱢᱮᱛᱟ ᱦᱟᱫᱤᱧᱟ ᱥᱴᱮᱡᱽ ᱯᱨᱳᱜᱨᱟᱢ, ᱱᱩᱭ ᱦᱚᱸ ᱠᱷᱟᱫᱽᱵᱟᱲᱟᱣ ᱪᱟᱵᱟᱭᱮᱱ ᱢᱟ᱾ ᱵᱮᱝᱜᱚᱞ ᱯᱨᱳᱜᱨᱟᱢ ᱨᱮᱫᱚ ᱵᱟᱰᱟᱭ ᱵᱤᱱ, ᱟᱹᱭᱩᱵ 9ᱴᱟ, ᱟᱹᱭᱩᱵ 9ᱴᱟ ᱠᱚ ᱮᱱᱮᱡᱟ ᱟᱨ ᱠᱚ ᱪᱷᱟᱹᱯᱨᱤ ᱠᱚ ᱮᱱᱮᱡᱟ᱾ ᱦᱮᱸ᱾ ᱚᱱᱟ ᱠᱟᱛᱷᱟ᱾ ᱱᱚᱣᱟ ᱨᱮᱱᱟᱜ ᱠᱟᱛᱷᱟ ᱫᱚ᱾ ᱵᱟᱯ ᱨᱮ᱾ ᱠᱟᱹᱦᱱᱤ ᱢᱮᱱᱟᱜᱼᱟ ᱚᱱᱟ ᱨᱮᱱᱟᱜ᱾ ᱠᱟᱹᱦᱱᱤ ᱢᱮᱱᱟᱜᱼᱟ ᱚᱱᱟ ᱨᱮᱱᱟᱜ᱾ ᱚᱱᱟ ᱫᱚ ᱵᱤᱱᱩ ᱵᱟᱰᱟᱭ, ᱵᱤᱱᱩ ᱩᱱᱤ ᱢᱚᱴᱟᱭ ᱟᱡ ᱜᱤᱫᱟᱹᱨ ᱛᱟᱭ ᱵᱟᱲᱟᱭ ᱠᱮᱫ ᱠᱷᱟᱱ ᱵᱟᱯᱟ ᱠᱚ ᱦᱤᱡᱩᱜ ᱠᱟᱹᱦᱱᱤ ᱨᱮ 10,000 ᱴᱟᱠᱟ ᱫᱤᱭᱮ ᱠᱚ ᱤᱫᱤ ᱨᱮ᱾ 10,000 ᱴᱟᱠᱟ ᱮᱢᱟ ᱫᱮᱭᱟ ᱠᱚ᱾ ᱦᱮᱸ᱾ ᱪᱩᱯ᱾ ᱦᱮᱸ᱾ ᱵᱟᱠᱷᱟᱱ ᱜᱤᱛᱟ ᱥᱤᱝ ᱵᱟᱥᱠᱮ ᱫᱚ ᱵᱟᱠᱷᱟᱱ ᱡᱟᱢᱟᱭ ᱵᱟᱯᱞᱟ ᱠᱚ ᱡᱚᱛᱚ᱾ ᱠᱟᱹᱦᱱᱤ ᱢᱮᱱᱟᱜᱼᱟ, ᱠᱟᱹᱦᱱᱤ ᱢᱮᱱᱟᱜᱼᱟ ᱱᱚᱣᱟ ᱨᱮᱱᱟᱜ ᱫᱚ᱾ ᱦᱮᱸ᱾ ᱟᱹᱰᱤ ᱢᱟᱨᱟᱝ ᱠᱟᱹᱦᱱᱤ᱾ ᱟᱞᱮ ᱫᱚ ᱩᱱ ᱡᱚᱠᱷᱚᱱ ᱤᱧ ᱫᱚ ᱩᱱᱟᱹᱜ ᱫᱚ ᱤᱧ ᱦᱚᱸ ᱩᱵᱷᱨᱟᱹᱜ ᱠᱟᱱ ᱛᱟᱦᱮᱸ, ᱵᱟᱰᱟᱭ ᱨᱮ᱾ ᱪᱮᱫ ᱪᱤᱠᱟᱹᱜ ᱠᱟᱱᱟ? ᱟᱸᱡᱚᱢᱟᱹᱧ ᱟᱸᱡᱚᱢ᱾ Control, control. ᱥᱩᱨ ᱥᱩᱨ ᱛᱤᱸᱜᱩᱱ ᱵᱤᱱ ᱥᱮ᱾ ᱞᱟᱡᱟᱜ ᱠᱟᱱᱟ ᱵᱤᱱ ᱥᱩᱨ ᱥᱩᱨ ᱛᱤᱸᱜᱩ ᱫᱚ ᱵᱟᱝ᱾ ᱚᱱᱟ ᱫᱚ ᱫᱚᱦᱚᱭ ᱛᱟᱢ, ᱯᱚᱠᱮᱴ ᱨᱮ ᱥᱟᱢᱵᱟᱣ ᱛᱟᱢ᱾ ᱥᱟᱢᱵᱟᱣ ᱛᱟᱢ ᱯᱚᱠᱮᱴ ᱨᱮ᱾ ᱟᱨ ᱨᱩᱣᱟᱹᱲᱟᱭ᱾ ᱵᱤᱫᱟᱹᱭᱚᱜ ᱠᱟᱱᱟ, ᱚᱱᱟ ᱢᱮᱲᱦᱮᱫ ᱥᱟᱠᱚᱢ ᱫᱚ ᱵᱟᱭ ᱤᱫᱤ ᱛᱚᱨᱟᱭ ᱛᱟᱭᱟ ᱵᱟ᱾ ᱚᱱᱟ ᱫᱚ ᱪᱮᱫ ᱞᱮᱠᱟ ᱨᱮ ᱮᱢ ᱦᱚᱴᱚ ᱟᱭᱟ ᱢᱮᱲᱦᱮᱫ ᱥᱟᱠᱚᱢ ᱫᱚ?